ᱡᱚᱦᱟᱨ ᱜᱮ ᱥᱟᱱᱟᱢ ᱠᱚ᱾ ᱟᱨ ᱱᱩᱠᱩ ᱡᱷᱟᱲᱠᱷᱚᱸᱰ ᱫᱤᱥᱚᱢ ᱠᱷᱚᱱ ᱠᱚ ᱦᱮᱡ ᱞᱮᱱᱟ ᱟᱨ ᱵᱟᱯᱞᱟ ᱡᱚᱢ, ᱡᱟᱦᱟᱸ ᱵᱟᱹᱵᱩ ᱡᱤᱛᱮᱱ ᱢᱩᱨᱢᱩᱣᱟᱜ ᱵᱟᱯᱞᱟ ᱦᱩᱭ ᱞᱮᱱᱟ, ᱦᱩᱭᱮᱱ ᱫᱚ, ᱟᱫᱚ ᱦᱟᱸᱜ ᱩᱱᱠᱩ ᱩᱱᱤᱭᱟᱜ ᱜᱮ ᱵᱟᱯᱞᱟ ᱡᱚᱢ ᱠᱚ ᱦᱮᱡ ᱞᱮᱱᱟ᱾ ᱟᱨ ᱦᱟᱸᱜ ᱱᱚᱜᱼᱚᱭ ᱦᱟᱸᱜ ᱟᱫᱚ ᱦᱟᱸᱜ ᱚᱲᱟᱜ ᱥᱮᱫ ᱠᱚ ᱨᱩᱣᱟᱹᱲ ᱞᱟᱹᱜᱤᱫᱚᱜ ᱠᱟᱱᱟ᱾ ᱟᱫᱚ ᱦᱟᱸᱜ ᱢᱟᱱᱮ ᱠᱟᱹᱴᱤᱡ ᱢᱮᱱ ᱫᱟᱠᱚ ᱠᱟᱹᱢᱤ ᱢᱮᱱᱟᱜᱼᱟ, ᱚᱱᱟ ᱠᱷᱟᱹᱛᱤᱨ ᱛᱮᱜᱮ ᱦᱟᱸᱜ ᱠᱚ ᱪᱟᱞᱟᱜ ᱠᱟᱱᱟ᱾ ᱟᱫᱚ ᱠᱟᱹᱢᱤ ᱠᱚ ᱛᱟᱦᱮᱸ ᱞᱮᱱᱠᱷᱟᱱ ᱛᱚ ᱪᱟᱞᱟᱜ ᱜᱮ ᱯᱟᱲᱟᱜᱼᱟ᱾ ᱟᱫᱚ ᱢᱟ ᱦᱟᱸᱜ, ᱞᱟᱭᱤᱠ ᱠᱚ ᱛᱟᱵᱚᱱ ᱯᱮ ᱦᱟᱸᱜ ᱠᱟᱹᱴᱤᱡ, ᱢᱟᱱᱮ ᱱᱚᱣᱟ ᱪᱮᱱᱮᱞ ᱨᱮ ᱡᱮ ᱮᱛᱚᱦᱚᱵ ᱠᱷᱚᱱ ᱠᱚ ᱦᱟᱸᱜ ᱠᱚ ᱧᱮᱞ ᱟᱠᱟᱫ ᱵᱚᱱᱟ, ᱟᱨ ᱢᱤᱫ ᱵᱟᱨ ᱠᱟᱛᱷᱟ ᱡᱮ ᱪᱮᱫ ᱵᱟᱵᱚᱫ ᱛᱮ ᱦᱮᱡ ᱦᱩᱭ ᱞᱮᱱᱟ ᱟᱨ ᱪᱮᱫ ᱞᱮᱠᱟ ᱵᱟᱯᱞᱟ ᱡᱚᱢ ᱛᱚ ᱦᱩᱭᱱᱟ᱾ ᱡᱚᱦᱟᱨ ᱜᱮ ᱯᱩᱭᱞᱩ ᱨᱮ᱾ ᱛᱚ ᱟᱞᱮ ᱞᱮ ᱦᱮᱡ ᱞᱮᱱᱟ ᱱᱚᱰᱮ ᱡᱤᱞᱤᱝ ᱥᱮᱨᱮᱧ ᱟᱹᱛᱩ ᱨᱮ ᱵᱟᱯᱞᱟ ᱡᱚᱢ ᱢᱮᱱᱛᱮ᱾ ᱟᱫᱚ ᱯᱩᱭᱞᱩ ᱫᱷᱟᱣ ᱞᱮ ᱪᱟᱞᱟᱣ ᱮᱱᱟ, ᱢᱟᱱᱮ ᱡᱤᱞᱤᱝ ᱥᱮᱨᱮᱧ ᱟᱹᱛᱩ ᱠᱷᱚᱱ, ᱢᱟᱱᱮ ᱵᱟᱨᱟᱛᱤ, ᱢᱟᱱᱮ ᱳᱭᱮᱥᱴ ᱵᱟᱝᱜᱟᱞ ᱮᱢ ᱢᱮᱱ ᱫᱟᱲᱮᱭᱟᱜᱼᱟ᱾ ᱱᱚᱰᱮ ᱠᱷᱚᱱ ᱢᱟᱱᱮ ᱯᱩᱭᱞᱩ ᱫᱷᱟᱣ ᱞᱮ ᱪᱟᱞᱟᱣ ᱞᱮᱱᱟ᱾ ᱟᱞᱮ ᱵᱟᱞᱮ ᱵᱟᱲᱟᱭᱮᱫ ᱛᱟᱦᱮᱱᱟ ᱠᱤ ᱢᱟᱱᱮ ᱪᱮᱫ ᱞᱮᱠᱟ ᱱᱚᱛᱮ ᱠᱷᱚᱱ ᱵᱟᱨᱟᱛᱤ ᱪᱟᱞᱟᱜ ᱠᱟᱛᱮ ᱢᱟᱱᱮ ᱵᱟᱯᱞᱟ ᱦᱩᱭᱩᱜ ᱠᱟᱱ ᱛᱟᱠᱚᱣᱟ, ᱪᱮᱫ ᱞᱮᱠᱟ ᱱᱚᱛᱮ ᱱᱤᱭᱚᱢ ᱫᱷᱚᱨᱚᱢ ᱢᱮᱱᱟᱜ ᱛᱟᱠᱚᱣᱟ, ᱚᱱᱟ ᱫᱚ ᱵᱟᱞᱮ ᱵᱟᱲᱟᱭᱮᱫ ᱛᱟᱦᱮᱱᱟ᱾ ᱛᱚ ᱪᱟᱞᱟᱣ ᱮᱱᱟᱞᱮ ᱠᱷᱟᱡ ᱫᱚ ᱢᱟᱱᱮ ᱥᱮᱫᱟᱭ ᱨᱮᱱᱟᱝ ᱡᱚ ᱵᱟᱯᱞᱟ ᱵᱤᱦᱟᱹ ᱦᱩᱭᱩᱜ ᱠᱟᱱ ᱛᱟᱦᱮᱱᱟ, ᱚᱱᱠᱟ ᱜᱮᱠᱚ ᱵᱟᱯᱞᱟ ᱵᱤᱦᱟᱹᱜ ᱠᱟᱱᱟ᱾ ᱟᱨ ᱢᱟᱱᱮ ᱟᱥᱠᱮᱛ ᱦᱚᱸᱢ ᱟᱥᱠᱮᱛᱚᱜᱼᱟ, ᱵᱟᱠᱷᱟᱡ ᱫᱚ ᱱᱟᱯᱟᱭ ᱠᱷᱟᱡ ᱱᱟᱯᱟᱭ ᱜᱮᱭᱟ᱾ ᱞᱮᱠᱤᱱ ᱟᱞᱮ ᱫᱚ ᱛᱷᱚᱲᱟ ᱱᱟᱯᱟᱭ ᱜᱮᱞᱮ ᱵᱩᱡᱽ ᱠᱮᱫᱟ, ᱠᱟᱡ ᱠᱤ ᱯᱩᱭᱞᱩ ᱫᱷᱟᱣ ᱞᱮ ᱧᱮᱞ ᱠᱮᱫᱟ ᱥᱟᱱᱟᱢ ᱠᱚ ᱪᱤᱡᱽ, ᱟᱨ ᱵᱟᱞᱮ ᱧᱮᱞ ᱵᱟᱲᱟ ᱟᱠᱟᱫ ᱛᱟᱦᱮᱱᱟ, ᱛᱚ ᱚᱱᱟᱛᱮ ᱱᱟᱯᱟᱭ ᱜᱮᱞᱮ ᱵᱩᱡᱷᱟᱹᱣ ᱠᱮᱫᱟ᱾ ᱛᱚ ᱦᱚᱞᱟ ᱨᱮᱞᱮ ᱪᱟᱞᱟᱣ ᱞᱮᱱᱟ ᱵᱟᱨᱟᱛᱤ, ᱛᱚ ᱟᱞᱮ ᱫᱚ ᱥᱮᱛᱟᱜ ᱨᱮᱜᱮ ᱞᱮ ᱦᱮᱡ ᱮᱱᱟ, ᱢᱟᱱᱮ 7-8 ᱵᱟᱡᱮ ᱛᱮ᱾ ᱟᱨ ᱱᱤᱛᱚᱜ ᱦᱚᱸ ᱵᱟᱝ ᱠᱚ ᱦᱮᱡ ᱟᱠᱟᱱᱟ ᱱᱩᱠᱩ ᱡᱟᱶᱟᱭ ᱵᱟᱹᱦᱩ ᱠᱚᱫᱚ᱾ ᱟᱵᱤ ᱫᱚ ᱛᱤᱨ ᱨᱮᱪᱚ ᱠᱚ ᱦᱤᱡᱩᱜ, ᱚᱱᱟ ᱫᱚ ᱠᱳᱭ ᱜᱮᱨᱮᱱᱴᱤ ᱵᱟᱹᱱᱩᱜᱼᱟ᱾ ᱛᱚᱵᱮ ᱢᱮᱱ ᱫᱟᱲᱮᱭᱟᱜᱼᱟ ᱯᱮ ᱢᱤᱫ ᱧᱤᱫᱟᱹ ᱢᱤᱫ ᱫᱤᱱ ᱢᱟᱱᱮᱢ ᱛᱟᱦᱮᱱᱟ, ᱟᱨ ᱛᱟᱵ ᱡᱟᱠᱮ ᱢᱟᱱᱮ ᱟᱹᱭᱩᱵ ᱯᱚᱨ ᱥᱮ ᱢᱟᱱᱮ ᱧᱤᱫᱟᱹ ᱧᱤᱫᱟᱹᱢ ᱦᱤᱡᱩᱜᱼᱟ᱾ ᱛᱚᱵᱮ ᱱᱚᱛᱮᱱᱟᱜ ᱵᱟᱯᱞᱟ ᱫᱚ ᱱᱚᱜᱼᱚ ᱱᱤᱝᱠᱟ᱾ ᱟᱨ ᱡᱷᱟᱲᱠᱷᱚᱸᱰ ᱥᱮᱱᱟᱜ ᱵᱟᱯᱞᱟ ᱫᱚ ᱢᱟᱱᱮ ᱡᱩᱫᱟᱹ ᱧᱚᱜ ᱜᱮᱭᱟ, ᱢᱟᱱᱮ ᱧᱤᱫᱟᱹ ᱫᱟᱨᱟᱢ ᱠᱟᱛᱮ ᱧᱤᱫᱟᱹ ᱵᱷᱳᱨ ᱜᱮ ᱵᱟᱯᱞᱟ ᱦᱩᱭ ᱠᱟᱛᱮ ᱟᱢ ᱢᱟᱱᱮ ᱥᱮᱛᱟᱜ ᱛᱮᱠᱚ ᱵᱤᱫᱟᱹ ᱠᱟᱢᱟ᱾ ᱚᱱᱠᱟ ᱡᱷᱟᱲᱠᱷᱚᱸᱰ ᱥᱮᱫ ᱫᱚ, ᱟᱨ ᱱᱚᱛᱮ ᱳᱭᱮᱥᱴ ᱵᱟᱝᱜᱟᱞ ᱥᱮᱫ ᱫᱚ ᱡᱩᱫᱟᱹ ᱜᱮᱭᱟ᱾ ᱛᱚᱵᱮ ᱱᱟᱯᱟᱭ ᱜᱮ ᱵᱩᱡᱷᱟᱹᱣ ᱮᱱᱟ᱾ ᱟᱨ ᱱᱚᱰᱮ ᱛᱮᱭᱟᱝ ᱥᱟᱶᱛᱮ ᱦᱮᱡ ᱠᱟᱛᱮ ᱟᱹᱰᱤ ᱨᱟᱹᱥᱠᱟᱹ ᱜᱮ ᱵᱩᱡᱷᱟᱹᱣ ᱠᱮᱫᱟ᱾ ᱫᱤᱫᱤ ᱦᱚᱸ ᱢᱮᱱᱟᱭ ᱜᱮᱭᱟ ᱥᱚᱸᱜᱮ ᱛᱮ, ᱛᱚ ᱫᱤᱫᱤ ᱫᱚ ᱦᱟᱱᱛᱮ ᱨᱮ ᱢᱮᱱᱟᱭᱟ ᱦᱟᱸᱜ, ᱦᱮᱸ ᱥᱮ᱾ ᱛᱚᱵᱮ ᱱᱚᱜᱼᱚ ᱱᱚᱝᱠᱟ᱾ ᱟᱨ ᱱᱚᱣᱟ ᱪᱮᱱᱮᱞ, ᱱᱚᱣᱟ ᱵᱷᱤᱰᱤᱭᱳ ᱯᱮ ᱧᱮᱞᱮ, ᱛᱚ ᱢᱟᱱᱮ ᱪᱮᱫ ᱪᱮᱱᱮᱞ ᱠᱟᱱᱟ ᱱᱚᱣᱟ ᱫᱚ? ᱪᱮᱫ ᱪᱮᱱᱮᱞ ᱨᱮᱢ ᱰᱟᱞᱟᱣᱟ? ᱢᱟᱞᱚᱛᱤ ᱯᱟᱴᱷᱥᱟᱞᱟ ᱯᱩᱨᱩᱞᱤᱭᱟ ᱚᱯᱷᱤᱥᱤᱭᱟᱞ ᱪᱮᱱᱮᱞ ᱨᱮ ᱱᱚᱣᱟ ᱵᱷᱤᱰᱤᱭᱳ ᱦᱟᱸᱜ ᱟᱲᱟᱜᱚᱜᱼᱟ ᱦᱟᱸᱜ᱾ ᱛᱚ ᱧᱮᱞ ᱛᱟᱵᱚᱱ ᱯᱮ ᱦᱟᱸᱜ, ᱟᱨ ᱪᱮᱱᱮᱞ ᱠᱚ ᱥᱟᱵᱥᱠᱨᱟᱭᱤᱵ ᱛᱟᱵᱚᱱ ᱯᱮ᱾ ᱪᱮᱫᱟᱜ ᱥᱮ ᱛᱮᱭᱟᱝ ᱛᱟᱹᱠᱤᱱ ᱫᱚ ᱢᱟᱱᱮ ᱤᱱᱟᱹᱜ ᱡᱟᱫᱟᱛᱟᱨ ᱴᱮᱠᱱᱳᱞᱚᱡᱤ ᱨᱮᱱᱟᱜ ᱤᱭᱩᱡᱽ ᱵᱟᱹᱠᱤᱱ ᱵᱟᱲᱟᱭᱮᱫ ᱛᱮ ᱰᱮᱞᱤ ᱰᱮᱞᱤ ᱵᱟᱹᱠᱤᱱ ᱟᱯᱞᱳᱰ ᱫᱟᱲᱮᱭᱟᱜ ᱠᱟᱱᱟ ᱵᱷᱤᱰᱤᱭᱳ, ᱢᱮᱱᱠᱷᱟᱱ ᱥᱚᱯᱛᱟ ᱨᱮ ᱢᱤᱫᱴᱮᱡ ᱵᱟᱨᱭᱟ ᱫᱚ ᱦᱤᱡᱩᱜ ᱜᱮᱭᱟ ᱵᱷᱤᱰᱤᱭᱳ ᱫᱚ᱾ ᱟᱨ ᱧᱮᱞ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨ ᱨᱳᱡᱮ ᱦᱤᱞᱳᱜ ᱱᱚᱣᱟ ᱪᱮᱱᱮᱞ ᱨᱮ ᱟᱯᱰᱮᱴ ᱯᱮ ᱧᱟᱢᱟ, ᱪᱮᱫ ᱞᱮᱠᱟ ᱫᱤᱫᱤ ᱯᱟᱲᱦᱟᱣᱮᱫ